ᱡᱚᱛᱚ ᱠᱚᱜᱮ ᱡᱚᱦᱟᱨ ᱜᱮ᱾ ᱟᱨ ᱦᱚᱸᱜᱼᱚᱭ ᱯᱷᱩᱴᱮᱡᱽ ᱯᱮ ᱧᱮᱞᱮᱫ ᱠᱟᱱ, ᱛᱚᱵᱮ ᱜᱟᱛᱮ ᱠᱚ, ᱱᱚᱣᱟ ᱯᱷᱩᱴᱮᱡᱽ ᱫᱚ ᱯᱟᱹᱧᱪᱤᱛ ᱵᱩᱨᱩ ᱥᱮᱨᱮᱧ ᱨᱮᱱᱟᱜ ᱯᱷᱩᱴᱮᱡᱽ ᱠᱟᱱᱟ ᱜᱟᱛᱮ ᱠᱚ᱾ ᱯᱚᱝᱠᱚᱡᱽ ᱫᱟ ᱟᱨ ᱢᱚᱢᱛᱟ ᱫᱤ ᱛᱟᱹᱠᱤᱱᱟᱜ ᱟᱹᱰᱤ ᱫᱟᱢᱫᱟᱨ ᱵᱷᱤᱰᱤᱭᱳ ᱦᱤᱡᱩᱜ ᱞᱟᱹᱜᱤᱫ ᱦᱟᱸᱜ᱾ ᱚᱱᱟ ᱱᱚᱣᱟ ᱵᱷᱤᱰᱤᱭᱳ ᱫᱚ ᱜᱟᱯᱟ ᱜᱮᱯᱮ ᱧᱮᱞ ᱧᱟᱢᱟ, 25 ᱚᱠᱴᱳᱵᱚᱨ 2021 ᱨᱮᱯᱮ ᱧᱮᱞ ᱧᱟᱢᱟ ᱦᱟᱸᱜ ᱜᱟᱛᱮ ᱠᱚ᱾ ᱟᱨ ᱱᱚᱣᱟ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱯᱚᱝᱠᱚᱡᱽ ᱫᱟ ᱟᱨ ᱠᱮᱢᱮᱨᱟ ᱢᱮᱱ ᱫᱚᱭ ᱦᱩᱭᱩᱜ ᱠᱟᱱᱟ ᱜᱟᱛᱮ ᱠᱚ ᱢᱤᱴᱷᱩ᱾ ᱟᱨ ᱱᱚᱣᱟ ᱫᱚᱭ ᱥᱮᱨᱮᱧ ᱠᱟᱫᱟ ᱥᱴᱮᱯᱷᱟᱱ ᱫᱟ, ᱟᱵᱚᱨᱮᱱ ᱡᱟᱦᱟᱸᱭ ᱢᱟᱱᱮ ᱥᱤᱝᱜᱟᱨ᱾ ᱛᱚᱵᱮ ᱜᱟᱛᱮ ᱠᱚ, ᱟᱨ ᱢᱤᱣᱡᱤᱠ ᱫᱚᱭ ᱮᱢ ᱠᱟᱫᱟ ᱯᱚᱨᱤᱛᱳᱥ ᱫᱟ, ᱟᱨ ᱱᱚᱣᱟ ᱫᱚᱭ ᱮᱰᱤᱴ ᱠᱟᱫᱟ ᱯᱚᱝᱠᱚᱡᱽ ᱫᱟ ᱟᱨ ᱥᱮᱴᱷᱟᱹ ᱫᱟ᱾ ᱟᱨ ᱱᱚᱣᱟ ᱨᱮᱱ ᱞᱤᱨᱤᱠᱥ ᱫᱚ ᱦᱩᱭᱩᱜ ᱠᱟᱱᱟ ᱥᱩᱱᱤᱞ ᱢᱩᱨᱢᱩ ᱟᱨ ᱰᱟᱭᱨᱮᱠᱴ ᱠᱟᱫᱟᱭ ᱯᱚᱝᱠᱚᱡᱽ ᱫᱟ, ᱩᱱᱤ ᱤᱭᱟᱹ ᱠᱟᱫᱟ᱾ ᱟᱨ ᱜᱟᱛᱮ ᱠᱚ, ᱱᱚᱣᱟ ᱫᱚ ᱫᱩᱞᱟᱹᱲᱤᱭᱟᱹ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮᱯᱮ ᱧᱟᱢᱟ ᱜᱟᱛᱮ ᱠᱚ᱾ ᱟᱹᱰᱤ ᱩᱥᱟᱹᱨᱟ ᱜᱮ ᱚᱸᱰᱮ ᱠᱚ ᱟᱯᱞᱳᱰᱟ, ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾